1 ᱱᱚᱢᱵᱚᱨ ᱠᱩᱠᱞᱤ, ᱡᱷᱟᱨᱠᱷᱚᱸᱰ ᱢᱩᱠᱛᱤ ᱢᱳᱨᱪᱟ ᱨᱮᱱ ᱯᱩᱭᱞᱩ ᱚᱫᱷᱭᱚᱠᱥ ᱚᱠᱚᱭ ᱛᱟᱦᱮᱸ ᱠᱟᱱᱟ? ᱚᱯᱥᱮᱱ ᱮ ᱵᱤᱱᱳᱫ ᱵᱤᱦᱟᱨᱤ ᱢᱟᱦᱛᱚ, ᱵᱤ ᱥᱤᱵᱩ ᱥᱚᱨᱮᱱ, ᱥᱤ ᱥᱩᱨᱚᱡᱽ ᱢᱚᱱᱰᱚᱞ, ᱰᱤ ᱚᱠᱟ ᱜᱮ ᱵᱟᱝ᱾ ᱛᱮᱞᱟ ᱚᱯᱥᱮᱱ ᱮ ᱵᱤᱱᱳᱫ ᱵᱤᱦᱟᱨᱤ ᱢᱟᱦᱛᱚ᱾ 2 ᱱᱚᱢᱵᱚᱨ ᱠᱩᱠᱞᱤ, ᱡᱷᱟᱨᱠᱷᱚᱸᱰ ᱢᱩᱠᱛᱤ ᱢᱳᱨᱪᱟ ᱨᱮᱱ ᱯᱩᱭᱞᱩ ᱢᱟᱦᱟᱥᱚᱪᱤᱵᱽ ᱚᱠᱚᱭ ᱛᱟᱦᱮᱸ ᱠᱟᱱᱟ? ᱚᱯᱥᱮᱱ ᱮ ᱥᱩᱨᱚᱡᱽ ᱢᱚᱱᱰᱚᱞ, ᱵᱤ ᱥᱤᱵᱩ ᱥᱚᱨᱮᱱ, ᱥᱤ ᱥᱴᱮᱯᱷᱟᱱ ᱢᱟᱨᱟᱱᱰᱤ, ᱰᱤ ᱯᱷᱚᱴᱤᱠ ᱪᱚᱱᱫᱨᱚ ᱦᱮᱢᱵᱨᱚᱢ᱾ ᱛᱮᱞᱟ ᱚᱯᱥᱮᱱ ᱵᱤ ᱥᱤᱵᱩ ᱥᱚᱨᱮᱱ᱾ 3 ᱱᱚᱢᱵᱚᱨ ᱠᱩᱠᱞᱤ, ᱡᱮᱠ ᱨᱮᱱ ᱯᱩᱭᱞᱩ ᱚᱫᱷᱭᱚᱠᱥ ᱚᱠᱚᱭ ᱛᱟᱦᱮᱸ ᱠᱟᱱᱟ? ᱚᱯᱥᱮᱱ ᱮ ᱥᱤᱵᱩ ᱥᱚᱨᱮᱱ, ᱵᱤ ᱡᱚᱵᱟ ᱢᱟᱹᱡᱷᱤ, ᱥᱤ ᱵᱤᱡᱚᱭ ᱥᱚᱝᱠᱚᱨ ᱫᱩᱵᱮ, ᱰᱤ ᱵᱤᱱᱳᱫ ᱠᱩᱢᱟᱨ ᱜᱩᱯᱛᱟ᱾ ᱛᱮᱞᱟ ᱚᱯᱥᱮᱱ ᱮ ᱥᱤᱵᱩ ᱥᱚᱨᱮᱱ᱾ 4 ᱱᱚᱢᱵᱚᱨ ᱠᱩᱠᱞᱤ, ᱡᱮᱠ ᱨᱮᱱ ᱯᱩᱭᱞᱩ ᱩᱯᱟᱫᱷᱭᱚᱠᱥ ᱚᱠᱚᱭ ᱛᱟᱦᱮᱸ ᱠᱟᱱᱟ? ᱚᱯᱥᱮᱱ ᱮ ᱥᱩᱨᱚᱡᱽ ᱢᱚᱱᱰᱚᱞ, ᱵᱤ ᱡᱚᱵᱟ ᱢᱟᱹᱡᱷᱤ, ᱥᱤ ᱥᱴᱮᱯᱷᱟᱱ ᱢᱟᱨᱟᱱᱰᱤ, ᱰᱤ ᱯᱷᱚᱴᱤᱠ ᱪᱚᱱᱫᱨᱚ ᱢᱟᱨᱟᱱᱰᱤ᱾ ᱛᱮᱞᱟ ᱚᱯᱥᱮᱱ ᱮ ᱥᱩᱨᱚᱡᱽ ᱢᱚᱱᱰᱚᱞ᱾ 5 ᱱᱚᱢᱵᱚᱨ ᱠᱩᱠᱞᱤ, ᱡᱮᱠ ᱨᱮᱱ ᱵᱚᱨᱛᱚᱢᱟᱱ ᱚᱫᱷᱭᱚᱠᱥ ᱚᱠᱚᱭ ᱠᱟᱱᱟᱭ? ᱚᱯᱥᱮᱱ ᱮ ᱦᱮᱢᱚᱱᱛ ᱥᱚᱨᱮᱱ, ᱵᱤ ᱰᱚᱠᱴᱚᱨ ᱚᱱᱤᱞ ᱠᱩᱢᱟᱨ ᱢᱟᱦᱛᱚ, ᱥᱤ ᱰᱚᱠᱴᱚᱨ ᱵᱤᱱᱳᱫ ᱥᱤᱝ, ᱰᱤ ᱚᱠᱟ ᱜᱮ ᱵᱟᱝ᱾ ᱛᱮᱞᱟ ᱚᱯᱥᱮᱱ ᱵᱤ ᱰᱚᱠᱴᱚᱨ ᱚᱱᱤᱞ ᱠᱩᱢᱟᱨ ᱢᱟᱦᱛᱚ᱾